ᱦᱤᱡᱩᱜᱼᱟ ᱢᱟᱥᱮ᱾ ᱥᱟᱱᱟᱢ ᱠᱚᱜᱮ ᱡᱚᱦᱟᱨ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱪᱮᱫ ᱞᱮᱠᱟ ᱢᱮᱱᱟᱜ ᱯᱮᱭᱟ? ᱟᱥᱟ ᱤᱧ ᱡᱚᱛᱚ ᱱᱟᱯᱟᱭ ᱨᱮᱜᱮ ᱢᱮᱱᱟᱜ ᱯᱮᱭᱟ ᱟᱨ ᱱᱟᱯᱟᱭ ᱨᱮᱜᱮ ᱛᱟᱦᱮᱱ ᱯᱮ ᱛᱟᱵᱚᱱ᱾ ᱟᱨ ᱤᱧ ᱦᱚᱸ ᱱᱟᱦᱟᱜ ᱱᱤᱛᱚᱜ ᱫᱚ ᱯᱩᱨᱟᱹᱯᱩᱨᱤ ᱱᱟᱯᱟᱭ ᱨᱮᱜᱮ ᱢᱤᱱᱟᱹᱧᱟ ᱤᱧ ᱦᱚᱸ᱾ ᱟᱨ ᱛᱮᱦᱮᱧ ᱫᱚ ᱱᱟᱦᱟᱜ ᱟᱹᱰᱤ ᱥᱟᱺᱜᱤᱧ ᱵᱚᱞ ᱮᱱᱮᱡ ᱥᱮᱱ ᱦᱩᱭᱩᱜ ᱠᱟᱱᱟ, ᱢᱟᱱᱮ ᱳᱰᱤᱥᱟ ᱯᱚᱱᱚᱛ ᱨᱮᱜᱮ ᱱᱟᱦᱟᱜ, ᱟᱨ ᱠᱮᱣᱚᱱᱡᱷᱚᱨ ᱫᱤᱥᱚᱢ ᱥᱮᱫ ᱱᱟᱦᱟᱜ ᱵᱚᱞ ᱮᱱᱮᱡ ᱫᱚ ᱥᱮᱱ ᱦᱩᱭᱩᱜ ᱠᱟᱱᱟ, ᱦᱚᱨᱤᱪᱚᱱᱫᱚᱱᱯᱩᱨ ᱯᱟᱥᱴᱟ᱾ ᱟᱨ ᱪᱮᱫ ᱡᱟᱭᱜᱟ ᱱᱟᱦᱟᱜ ᱵᱚᱞ ᱮᱱᱮᱡ ᱫᱚ ᱦᱩᱭᱩᱜ ᱠᱟᱱᱟ, ᱚᱱᱟ ᱫᱚ ᱥᱮᱴᱮᱨ ᱠᱟᱛᱮᱫ ᱜᱮ ᱱᱟᱦᱟᱜ ᱤᱧ ᱞᱟᱹᱭ ᱟᱯᱮᱭᱟ ᱛᱟᱵᱚᱱ᱾ ᱩᱱᱟᱹᱜ ᱤᱧ ᱦᱚᱸ ᱵᱮᱥ ᱴᱷᱤᱠ ᱫᱚ ᱱᱟᱦᱟᱜ ᱵᱟᱹᱧ ᱵᱟᱲᱟᱭ ᱜᱚᱫ ᱟᱠᱟᱫᱼᱟ ᱪᱮᱫ ᱡᱟᱭᱜᱟ ᱨᱮ ᱦᱩᱭᱩᱜ ᱠᱟᱱᱟ᱾ ᱟᱫᱚ ᱥᱮᱴᱮᱨ ᱠᱟᱛᱮᱫ ᱜᱮ ᱱᱟᱦᱟᱜ ᱤᱧ ᱞᱟᱹᱭ ᱟᱯᱮᱭᱟ᱾ ᱟᱨ ᱤᱧ ᱦᱚᱸ ᱱᱟᱦᱟᱜ ᱯᱩᱨᱟᱹ ᱥᱟᱯᱲᱟᱣ ᱵᱟᱲᱟ ᱨᱮᱰᱤ ᱟᱠᱟᱱᱟᱹᱧ᱾ ᱟᱫᱚ ᱫᱟᱠᱟ ᱠᱚ ᱨᱮᱸᱜᱮᱡ ᱤᱧ ᱠᱟᱱᱟ, ᱟᱫᱚ ᱫᱟᱠᱟ ᱠᱚ ᱡᱚᱢ ᱛᱚᱨᱟᱧ ᱢᱮᱱᱮᱫ ᱟᱹᱧ᱾ ᱟᱨ ᱠᱚᱲᱟ ᱠᱚ ᱱᱟᱦᱟᱜ ᱵᱚᱦᱚᱲᱫᱟ ᱥᱮᱫ ᱨᱮᱜᱮ ᱢᱮᱱᱟᱜ ᱠᱚᱣᱟ, ᱟᱹᱣᱨᱤ ᱠᱚ ᱥᱮᱴᱮᱨᱚᱜᱼᱟ᱾ ᱟᱫᱚ ᱤᱱᱟᱹᱜ ᱛᱮ ᱱᱟᱦᱟᱜ ᱢᱤᱫ ᱞᱟᱯᱟᱹᱫ ᱜᱟᱱ ᱤᱧ ᱦᱚᱸ ᱫᱟᱠᱟ ᱠᱚᱧ ᱡᱚᱢ ᱛᱚᱨᱟ ᱜᱚᱫᱟᱹᱧ ᱢᱮᱱᱮᱫᱼᱟ᱾ ᱟᱨ ᱚᱰᱚᱠ ᱦᱩᱭᱩᱜᱼᱟ᱾ ᱟᱨ ᱤᱧ ᱵᱟᱵᱟ ᱦᱚᱸ ᱯᱩᱨᱟᱹ ᱠᱟᱹᱢᱤ ᱨᱮᱜᱮ ᱥᱮᱛᱟᱜ ᱠᱷᱚᱱᱟᱜ ᱢᱮᱱᱟᱭᱟ᱾ ᱱᱚᱰᱮ ᱨᱟᱪᱟ ᱠᱟᱹᱴᱤᱡ ᱯᱞᱚᱥᱛᱚᱨᱟ ᱵᱟᱲᱟ ᱧᱚᱜᱮᱜᱼᱟ ᱮᱠᱞᱟ ᱛᱮᱜᱮ ᱱᱟᱦᱟᱜ᱾ ᱟᱨ ᱤᱧ ᱟᱭᱳ ᱫᱚ ᱫᱟᱠᱟ ᱫᱚ ᱤᱥᱤᱱ ᱠᱮᱜᱼᱟ, ᱱᱤᱛᱚᱜ ᱱᱟᱦᱟᱜ ᱩᱛᱩᱭ ᱪᱚᱸᱫᱟᱭᱮᱜᱼᱟ᱾ ᱟᱫᱚ ᱩᱛᱩᱭ ᱪᱚᱸᱫᱟ ᱠᱮᱫ ᱠᱷᱟᱱ ᱤᱧ ᱦᱚᱸ ᱫᱟᱠᱟ ᱠᱤᱪᱷᱩᱧ ᱡᱚᱢ ᱧᱚᱜᱟ ᱟᱨ ᱡᱚᱢ ᱠᱟᱛᱮᱫ ᱤᱧ ᱦᱚᱸ ᱦᱚᱨᱚᱵᱚᱨᱚᱧ ᱚᱰᱚᱠᱚᱜᱼᱟ᱾ ᱟᱨ ᱤᱧ ᱵᱟᱵᱟ ᱥᱮᱛᱟᱜ ᱠᱷᱚᱱᱟᱜ ᱱᱮᱜᱼᱮ ᱱᱚᱰᱮ ᱠᱟᱹᱢᱤ ᱪᱷᱩᱴᱟᱹᱣ ᱠᱟᱱᱟ᱾ ᱟᱨ ᱱᱚᱰᱮ ᱫᱚ ᱪᱮᱫ ᱠᱷᱟᱹᱛᱤᱨᱮᱢ ᱯᱞᱚᱥᱛᱚᱨᱟᱭᱮᱜᱼᱟ ᱵᱟ? ᱱᱚᱰᱮ ᱜᱤᱴᱤ ᱥᱤᱢᱮᱱᱴ ᱵᱟᱹᱞᱤ ᱢᱤᱞᱟᱹᱜᱼᱟ᱾ ᱚ ᱦᱚᱸ᱾ ᱟᱨ ᱱᱚᱰᱮ ᱞᱟᱛᱟᱨ ᱱᱟᱦᱟᱜ ᱚᱱᱟ ᱯᱨᱚᱫᱷᱟᱱ ᱢᱚᱱᱛᱨᱤ ᱟᱵᱟᱥ ᱚᱲᱟᱜ ᱞᱟᱛᱟᱨ ᱱᱟᱦᱟᱜ ᱵᱟᱞᱮ ᱰᱷᱟᱹᱞᱟᱹᱭ ᱜᱚᱫ ᱟᱠᱟᱜᱼᱟ᱾ ᱟᱫᱚ ᱚᱱᱟ ᱰᱷᱟᱹᱞᱟᱹᱭ ᱵᱟᱠᱷᱨᱟ ᱱᱚᱰᱮ ᱜᱤᱴᱤ ᱠᱚ ᱱᱟᱦᱟᱜ ᱪᱮᱫ ᱠᱚ ᱢᱤᱞᱟᱹᱜᱼᱟ ᱪᱮ, ᱱᱚᱰᱮ ᱥᱤᱨᱢᱤᱴ ᱠᱚ ᱱᱟᱦᱟᱜ᱾ ᱟᱫᱚ ᱚᱱᱟ ᱦᱤᱥᱟᱹᱵ ᱛᱮ ᱱᱚᱰᱮ ᱠᱟᱹᱴᱤᱡ ᱱᱟᱥᱮᱱᱟᱜ ᱯᱞᱚᱥᱛᱚᱨᱟ ᱵᱟᱲᱟ ᱧᱚᱜ ᱠᱟᱜ ᱠᱟᱱᱟ, ᱡᱮᱢᱚᱱ ᱚᱛ ᱠᱚ ᱟᱞᱚ ᱤᱭᱟᱹᱜ ᱢᱟ, ᱟᱞᱚ ᱰᱷᱚᱰᱟᱜ ᱢᱟ ᱱᱟᱦᱟᱜ᱾ ᱟᱨ ᱤᱧ ᱟᱭᱳ ᱞᱚᱜᱚᱱ ᱫᱷᱟᱨᱟ ᱩᱛᱩᱭ ᱪᱚᱸᱫᱟ ᱟᱠᱟᱫᱼᱟ, ᱟᱫᱚ ᱵᱟᱭ ᱤᱥᱤᱱ ᱜᱚᱫ ᱟᱠᱟᱫᱼᱟ, ᱪᱷᱩᱴᱟᱹᱣ ᱠᱟᱱᱟᱭ ᱦᱚᱨᱚᱵᱚᱨᱚ᱾ ᱪᱮᱫ ᱮᱢ ᱩᱛᱩᱭᱮᱫᱼᱟ? ᱟᱹᱞᱩᱧ ᱵᱷᱟᱡᱟ ᱜᱚᱫ ᱠᱟᱜᱼᱟ᱾ ᱟᱹᱞᱩᱧ ᱵᱷᱟᱡᱟᱭᱮᱫᱼᱟ ᱵᱟ? ᱦᱳᱭ, ᱢᱟ ᱛᱚᱵᱮ᱾ ᱫᱟᱠᱟ ᱠᱚ ᱛᱮᱦᱮᱧ ᱫᱚ ᱪᱮᱫ ᱞᱮᱠᱟᱛᱮ ᱪᱚᱝ ᱟᱹᱰᱤ ᱥᱚᱠᱛᱚ ᱨᱮᱸᱜᱮᱡ ᱤᱧ ᱠᱟᱱᱟ᱾ ᱪᱮ ᱵᱚᱞ ᱮᱱᱮᱡ ᱥᱮᱱᱚᱜ ᱤᱫᱤ ᱛᱮ ᱨᱮᱸᱜᱮᱡ ᱤᱧ ᱠᱟᱱᱟ ᱮᱱᱛᱮᱫ, ᱩᱱᱟᱹᱜ ᱟᱬᱜᱟᱛ ᱨᱮ, ᱵᱟᱠᱷᱟᱱ ᱢᱟ ᱩᱱᱟᱹᱜ ᱟᱬᱜᱟᱛ ᱨᱮᱢᱟ ᱫᱟᱠᱟ ᱠᱚᱢᱟ ᱵᱟᱹᱧ ᱡᱚᱢᱮᱜᱼᱟ ᱦᱚᱞᱟ ᱢᱟᱫᱷᱮᱨ ᱠᱚᱢᱟ᱾ ᱫᱟᱠᱟ ᱠᱚ ᱡᱚᱢ ᱨᱮᱰᱤ ᱵᱟᱲᱟ ᱠᱟᱛᱮᱫ ᱛᱟᱵᱚᱱ ᱱᱤᱛᱚᱜ ᱫᱚ ᱥᱟᱯᱲᱟᱣ ᱠᱟᱛᱮᱫ ᱤᱧ ᱦᱚᱸᱧ ᱚᱰᱚᱠ ᱜᱚᱫ ᱮᱱᱟ᱾ ᱱᱤᱛᱚᱜ ᱫᱚ ᱱᱟᱦᱟᱜ ᱟᱞᱮ ᱨᱟᱪᱟ ᱨᱮᱜᱮ ᱢᱤᱱᱟᱹᱧᱟ᱾ ᱱᱤᱛᱚᱜ ᱱᱟᱦᱟᱜ ᱤᱧ ᱚᱰᱚᱠᱚᱜᱼᱟ ᱟᱞᱮ ᱪᱷᱚᱠᱚ ᱱᱟᱦᱟᱜ᱾ ᱟᱨ ᱵᱟᱫ ᱵᱟᱹᱠᱤ ᱠᱚᱲᱟ ᱢᱟ ᱦᱤᱡᱩᱜ ᱠᱟᱱᱟ ᱠᱚ, ᱨᱟᱭᱨᱚᱝᱯᱩᱨ ᱨᱮ ᱱᱤᱛᱚᱜ ᱫᱚ ᱢᱮᱱᱟᱜ ᱠᱚᱣᱟ, ᱯᱷᱳᱱ ᱞᱟᱜ ᱠᱚ ᱛᱟᱦᱮᱸᱫ᱾ ᱟᱨ ᱚᱸᱰᱮ ᱠᱚ ᱱᱟᱥᱛᱟ ᱵᱟᱲᱟᱜ ᱠᱟᱱᱟ᱾ ᱟᱨ ᱱᱟᱥᱛᱟ ᱵᱟᱲᱟ ᱫᱚᱠᱚ ᱦᱩᱭᱱᱟ, ᱱᱤᱛᱚᱜ ᱱᱟᱦᱟᱜ ᱠᱚ ᱚᱰᱚᱠᱚᱜ ᱞᱟᱹᱜᱤᱫ᱾ ᱟᱨ ᱤᱧ ᱢᱟ ᱱᱟᱦᱟᱜ ᱛᱟᱵᱚᱱ ᱫᱟᱠᱟᱧ ᱡᱚᱢ ᱠᱮᱜᱼᱟ᱾ ᱟᱨ ᱱᱤᱛᱚᱜ ᱫᱚ ᱤᱧ ᱦᱚᱸ ᱱᱟᱞᱦᱟ ᱫᱤᱥᱚᱢ ᱤᱧ ᱚᱰᱚᱠᱚᱜᱼᱟ᱾ ᱱᱟᱞᱦᱟ ᱫᱤᱥᱚᱢ ᱫᱚ ᱱᱟᱦᱟᱜ ᱵᱟᱝᱟ, ᱵᱚᱞ ᱮᱱᱮᱡ ᱠᱟᱱᱟ᱾ ᱟᱫᱚ ᱱᱟᱞᱦᱟ ᱥᱟᱞᱟᱜ ᱦᱚᱸ ᱥᱚᱢᱟᱱ ᱜᱮ ᱢᱤᱫ ᱦᱤᱥᱟᱹᱵ ᱛᱮᱢ ᱩᱭᱦᱟᱹᱨ ᱜᱚᱫ ᱠᱷᱟᱱ ᱜᱟᱱ ᱜᱚᱫᱚᱜ ᱜᱮᱭᱟ᱾ ᱟᱨ ᱤᱧ ᱦᱚᱸ ᱱᱤᱛᱚᱜ ᱤᱧ ᱚᱰᱚᱠᱚᱜᱼᱟ᱾ ᱟᱨ ᱤᱧ ᱵᱟᱵᱟ ᱦᱚᱸ ᱱᱤᱛᱚᱜ ᱫᱚ ᱱᱚᱰᱮ ᱯᱞᱚᱥᱛᱚᱨᱟ ᱦᱩᱭ ᱜᱚᱫ ᱠᱮᱜᱼᱟ ᱱᱟᱦᱟᱜ ᱱᱚᱰᱮ᱾ ᱟᱨ ᱦᱟᱱᱛᱮ ᱨᱮ ᱵᱟᱭ ᱧᱮᱞ, ᱦᱟᱱᱛᱮ ᱨᱮ ᱫᱩᱲᱩᱵ ᱟᱠᱟᱱᱟ, ᱵᱟᱭ ᱧᱮᱞ ᱴᱷᱤᱠᱟᱹᱜ ᱠᱟᱱᱟ᱾ ᱱᱤᱛᱚᱜ ᱪᱟ ᱠᱚ ᱠᱟᱹᱴᱤᱡ ᱠᱚ ᱥᱩᱨ ᱧᱚᱜ ᱟᱠᱟᱫᱮᱭᱟ, ᱪᱟ ᱠᱚ ᱱᱤᱛᱚᱜ ᱧᱩ ᱵᱟᱲᱟ ᱧᱚᱜᱮᱜᱼᱟ ᱤᱧ ᱵᱟᱵᱟ ᱫᱚ᱾ ᱟᱨ ᱴᱷᱤᱠ ᱜᱮᱭᱟ, ᱤᱧ ᱦᱚᱸ ᱱᱤᱛᱚᱜ ᱟᱞᱮ ᱪᱷᱚᱠ ᱠᱷᱚᱱ ᱚᱰᱚᱠᱚᱜᱼᱟ᱾ ᱟᱨ ᱟᱞᱮ ᱪᱷᱚᱠ ᱨᱮᱜᱮ ᱱᱟᱦᱟᱜ ᱜᱟᱹᱰᱤ ᱦᱤᱡᱩᱜᱼᱟ, ᱮᱸᱰᱮ ᱠᱷᱚᱱᱟᱜ ᱱᱟᱦᱟᱜ ᱢᱤᱫ ᱫᱷᱟᱣ ᱛᱮ ᱱᱟᱦᱟᱜ ᱜᱟᱹᱰᱤ ᱨᱮ ᱫᱮᱡ ᱠᱟᱛᱮᱫ ᱱᱟᱦᱟᱜ ᱞᱮ ᱥᱮᱱᱚᱜᱼᱟ ᱥᱤᱫᱷᱟᱹ ᱰᱟᱭᱨᱮᱠᱴ ᱠᱮᱣᱚᱱᱡᱷᱚᱨ᱾ ᱟᱨ ᱠᱚᱲᱟ ᱠᱚ ᱱᱩᱠᱩ ᱠᱚ ᱥᱮᱴᱮᱨ ᱜᱚᱫ ᱮᱱᱟ ᱱᱟᱦᱟᱜ, ᱟᱨ ᱱᱚᱜᱼᱚᱭ ᱱᱚᱣᱟ ᱜᱟᱹᱰᱤ ᱛᱮᱜᱮ ᱱᱟᱦᱟᱜ ᱞᱮ ᱥᱮᱱᱚᱜᱼᱟ᱾ ᱟᱨ ᱱᱚᱣᱟ ᱫᱚ ᱱᱟᱦᱟᱜ ᱟᱞᱮ ᱟᱹᱛᱩ ᱠᱟᱫᱚᱬᱮ ᱪᱷᱚᱠᱚ ᱱᱟᱦᱟᱜ, ᱟᱨ ᱱᱚᱛᱮ ᱫᱚ ᱱᱟᱦᱟᱜ ᱥᱤᱫᱷᱟᱹ ᱰᱟᱭᱨᱮᱠᱴ ᱠᱮᱣᱚᱱᱡᱷᱚᱨ ᱨᱳᱰ ᱥᱮᱱ ᱟᱠᱟᱱᱟ᱾ ᱟᱨ ᱵᱚᱠᱚᱧ ᱠᱚ ᱫᱟᱫᱟ ᱠᱚ ᱥᱟᱞᱟᱜ ᱟᱹᱰᱤ ᱫᱤᱱ ᱯᱚᱨᱮ ᱧᱟᱯᱟᱢ ᱦᱩᱭᱩᱜ ᱠᱟᱱ ᱞᱮᱠᱟᱧ ᱵᱩᱡᱷᱟᱹᱣ ᱜᱚᱫᱮᱜᱼᱟ᱾ ᱟᱨ ᱵᱚᱠᱚᱧ ᱦᱟᱸᱜ ᱱᱚᱜᱼᱚᱭ ᱵᱤᱨᱡᱩ ᱵᱚᱠᱚᱧ, ᱪᱮᱫ ᱞᱮᱠᱟ, ᱱᱟᱯᱟᱭ ᱵᱟᱲᱟ ᱜᱮᱭᱟᱢ? ᱱᱟᱯᱟᱭ ᱜᱮ᱾ ᱟᱪᱪᱷᱟ, ᱟᱨ ᱦᱟᱹᱱᱤ ᱦᱟᱱᱛᱮ ᱨᱮ ᱯᱮᱱᱰᱨᱟ ᱵᱚᱠᱚᱧ᱾ ᱦᱮᱸ᱾ ᱪᱮᱫ ᱞᱮᱠᱟ ᱠᱷᱚᱵᱚᱨ? ᱵᱩᱜᱤᱱ ᱵᱟᱲᱟ ᱜᱮ᱾ ᱵᱩᱜᱤᱱ ᱜᱮᱛᱚ? ᱟᱨ ᱤᱧᱟᱹᱜ ᱦᱚᱸ ᱪᱮᱱᱮᱞ ᱢᱮᱱᱟᱜᱼᱟ, ᱤᱧᱟᱹᱜ ᱦᱚᱸ ᱥᱟᱵᱥᱠᱨᱟᱭᱤᱵ ᱠᱟᱜ ᱢᱮ ᱫᱟᱫᱟ᱾ ᱟᱢᱟᱜ ᱪᱮᱱᱮᱞ ᱞᱟᱹᱭ ᱧᱚᱜ ᱢᱮ, ᱪᱮᱫ ᱪᱮᱱᱮᱞ? ᱤᱧᱟᱹᱜ ᱧᱩᱛᱩᱢ ᱛᱮᱜᱮ ᱱᱟᱦᱟᱜ᱾ ᱪᱮᱫ ᱧᱩᱛᱩᱢ ᱛᱮ ᱮᱱᱛᱮᱫ? ᱠᱟᱥᱤᱱᱟᱛᱷ ᱢᱟᱨᱰᱤ᱾ ᱟᱢᱟᱜ ᱧᱩᱛᱩᱢ ᱢᱟ ᱟᱹᱰᱤ ᱰᱷᱮᱨ ᱧᱩᱛᱩᱢ ᱫᱚ᱾ ᱟᱹᱰᱤ ᱰᱷᱮᱨ ᱧᱩᱛᱩᱢ ᱟᱠᱟᱫ ᱛᱤᱧᱟᱹ ᱠᱚ ᱟᱨ ᱪᱮᱫ᱾ ᱠᱟᱥᱤᱱᱟᱛᱷ ᱢᱟᱨᱰᱤ ᱧᱩᱛᱩᱢ ᱛᱮ᱾ ᱟᱪᱪᱷᱟ, ᱴᱷᱤᱠ ᱜᱮᱭᱟ, ᱠᱟᱥᱤᱱᱟᱛᱷ ᱢᱟᱨᱰᱤ ᱧᱩᱛᱩᱢ ᱛᱮ ᱪᱮᱱᱮᱞ ᱠᱷᱩᱞᱟᱹᱣ ᱠᱟᱱᱟ ᱛᱟᱵᱚᱱ, ᱟᱨ ᱱᱤᱦᱟᱹᱛᱤ ᱜᱮ ᱥᱟᱯᱳᱨᱴ ᱮᱢᱟᱭ ᱯᱮ᱾ ᱟᱨ ᱪᱮᱫ ᱪᱮᱱᱮᱞ ᱮᱢ ᱠᱷᱩᱞᱟᱹᱣ ᱠᱟᱜᱼᱟ? ᱵᱞᱚᱜ ᱵᱷᱤᱰᱤᱭᱳ ᱜᱮ ᱪᱮ ᱱᱚᱝᱠᱟ? ᱚᱱᱟ ᱢᱟ ᱱᱟᱦᱟᱜ ᱟᱹᱣᱨᱤᱧ ᱞᱟᱹᱭ ᱜᱚᱫᱟ᱾ ᱟᱹᱣᱨᱤᱢ ᱞᱟᱹᱭ ᱜᱚᱫᱟ? ᱫᱚᱥᱟᱨ ᱵᱷᱤᱰᱤᱭᱳ ᱨᱮ ᱱᱟᱦᱟᱜ ᱞᱟᱝ ᱞᱟᱹᱭ ᱟᱢᱟ ᱚᱱᱟ ᱫᱚ᱾ ᱟᱪᱪᱷᱟ᱾ ᱟᱨ ᱰᱤᱰᱟ ᱫᱟ, ᱟᱨ ᱠᱩᱠᱢᱩᱭ ᱧᱮᱞᱮᱜᱼᱟ, ᱥᱟᱹᱨᱫᱤ ᱵᱟᱵᱚ ᱰᱤᱥᱴᱟᱵ ᱮᱭᱟ᱾ ᱟᱨ ᱦᱟᱹᱱᱤ ᱵᱟᱹᱱᱰᱤ ᱫᱟ ᱢᱮᱱᱟᱭᱟ᱾ ᱟᱨ ᱵᱟᱱᱟᱨ ᱱᱟᱦᱟᱜ ᱱᱩᱠᱤᱱ ᱫᱚ 40, ᱵᱟᱹᱱᱰᱤ ᱫᱟ ᱫᱚ ᱱᱟᱦᱟᱜ 40 ᱯᱞᱟᱥ ᱟᱨ ᱱᱩᱭ ᱫᱚ ᱱᱟᱦᱟᱜ 30 ᱯᱞᱟᱥ ᱠᱟᱱᱟᱭ ᱰᱤᱰᱟ ᱫᱟ ᱫᱚ᱾ ᱟᱨ 10 ᱵᱚᱪᱷᱚᱨ ᱯᱚᱨᱮ᱾ ᱟᱨ ᱵᱟᱹᱯᱩ ᱫᱟ᱾ ᱦᱮᱸ᱾ ᱟᱨ ᱚᱠᱚᱭ ᱚᱱᱠᱟᱢ ᱩᱭᱦᱟᱹᱨᱮ ᱠᱟᱱᱟ ᱮᱱᱛᱮᱱ? ᱟᱹᱰᱤ ᱪᱤᱱᱛᱟᱹ ᱜᱮ ᱧᱮᱞᱮᱫ ᱢᱮᱭᱟ ᱛᱟᱦᱮᱸᱧ ᱮᱱᱟᱝ ᱥᱮᱛᱟᱜ ᱠᱷᱚᱱᱟᱜ᱾ ᱪᱮᱫ ᱦᱚᱸ ᱵᱟᱝ, ᱚᱠᱚᱭ ᱦᱚᱸ ᱵᱟᱹᱧ ᱩᱭᱦᱟᱹᱨ ᱠᱚᱣᱟ, ᱡᱚᱛᱚ ᱯᱩᱨᱟᱹ ᱴᱷᱤᱠ ᱵᱤᱱᱫᱟᱥ ᱜᱮ ᱢᱤᱱᱟᱹᱧᱟ᱾ ᱟᱪᱪᱷᱟ᱾ ᱟᱪᱪᱷᱟ, ᱴᱷᱤᱠ ᱜᱮᱭᱟ, ᱛᱚᱵᱮ ᱱᱤᱛᱚᱜ ᱫᱚ ᱜᱚᱰᱟ ᱜᱮ ᱱᱟᱦᱟᱜ ᱵᱚ ᱥᱮᱴᱮᱨ ᱞᱮᱱ ᱜᱮᱭᱟ᱾ ᱟᱨ ᱢᱟᱰᱨᱩᱥ ᱵᱚᱠᱚᱧ ᱛᱟᱹᱠᱤᱱ ᱫᱚ ᱢᱟᱲᱟᱝ ᱥᱮᱫ ᱨᱮᱠᱤᱱ ᱫᱩᱲᱩᱵ ᱟᱠᱟᱱᱟ, ᱥᱟᱢ ᱢᱟᱹᱱᱰᱤ, ᱥᱟᱢ ᱫᱟᱫᱟ ᱱᱟᱦᱟᱜ᱾ ᱢᱤᱥᱴᱮᱠ ᱜᱚᱫ ᱠᱮᱜᱼᱟᱹᱧ᱾ ᱡᱟᱹᱯᱤᱫ ᱟᱢ ᱤᱭᱟᱹ ᱪᱤᱠᱟᱹᱭ ᱫᱟ? ᱱᱤᱛᱚᱜ ᱫᱚ ᱱᱟᱦᱟᱜ ᱛᱟᱵᱚᱱ ᱵᱚ ᱥᱮᱴᱮᱨ ᱮᱱᱟ ᱠᱮᱣᱡᱷᱚᱨ ᱫᱤᱥᱚᱢ᱾ ᱟᱨ ᱠᱮᱣᱡᱷᱚᱨ ᱫᱤᱥᱚᱢ ᱱᱟᱦᱟᱜ ᱱᱚᱰᱮ ᱫᱟᱠᱟ ᱠᱚ ᱱᱟᱦᱟᱜ ᱱᱤᱛᱚᱜ ᱡᱚᱢ ᱵᱟᱲᱟ ᱧᱚᱜ ᱠᱟᱛᱮᱫ ᱦᱟᱱᱛᱮ ᱯᱚᱲᱤᱭᱟ ᱥᱮᱫ ᱫᱚ ᱱᱟᱦᱟᱜ ᱥᱮᱴᱮᱨ ᱦᱩᱭᱩᱜᱼᱟ᱾ ᱟᱫᱚ ᱱᱤᱛᱚᱜ ᱫᱚ ᱱᱟᱦᱟᱜ ᱠᱮᱣᱡᱷᱚᱨ ᱫᱤᱥᱚᱢ ᱱᱚᱣᱟ ᱵᱷᱚᱜᱟᱢᱩᱰᱟ ᱨᱮ ᱱᱟᱦᱟᱜ ᱢᱮᱱᱟᱜ ᱞᱮᱭᱟ ᱱᱤᱛᱚᱜ ᱫᱚ᱾ ᱟᱨ ᱱᱚᱣᱟ ᱦᱳᱴᱮᱞ ᱨᱮᱱᱟᱜ ᱧᱩᱛᱩᱢ ᱫᱚ ᱱᱤᱜᱚᱢ ᱨᱮᱥᱴᱩᱨᱮᱱᱴ ᱠᱟᱱᱟ ᱱᱟᱦᱟᱜ᱾ ᱱᱚᱰᱮ ᱜᱮ ᱱᱟᱦᱟᱜ ᱡᱚᱢ ᱠᱟᱛᱮᱫ ᱱᱟᱦᱟᱜ ᱞᱮ ᱥᱮᱱᱚᱜᱼᱟ᱾ ᱟᱨ ᱠᱚᱲᱟ ᱠᱚᱦᱚᱸ ᱜᱟᱹᱰᱤ ᱨᱮᱜᱮ ᱢᱮᱱᱟᱜ ᱠᱚᱣᱟ, ᱵᱟᱠᱚ ᱟᱬᱜᱚ ᱟᱠᱟᱱᱟ᱾ ᱟᱨ ᱛᱮᱦᱮᱧᱟᱜ ᱢᱮᱪ ᱛᱟᱞᱮ ᱪᱮᱫ ᱪᱤᱠᱟᱹᱜ ᱠᱟᱱᱟ ᱱᱟᱦᱟᱜ, ᱚᱱᱟ ᱢᱟ ᱥᱚᱢᱚᱭ ᱜᱮ ᱞᱟᱹᱭᱟ, ᱟᱨᱤᱧ ᱞᱟᱹᱭ ᱟᱯᱮᱭᱟ ᱱᱟᱦᱟᱜ ᱪᱮᱫ ᱪᱤᱠᱟᱹᱜ ᱠᱟᱱᱟ ᱛᱟᱞᱮ ᱢᱮᱪ᱾ ᱟᱨ ᱤᱧ ᱦᱚᱸ ᱛᱟᱵᱚᱱ ᱰᱮᱞᱤ ᱰᱮᱞᱤ ᱚᱱᱠᱟ ᱥᱚᱢᱚᱭ ᱠᱚ ᱵᱟᱝ ᱧᱟᱢ ᱤᱫᱤ ᱛᱮ ᱱᱟᱦᱟᱜ ᱤᱧ ᱦᱚᱸ ᱵᱷᱤᱰᱤᱭᱳ ᱠᱚᱦᱚᱸ ᱵᱟᱹᱧ ᱵᱮᱱᱟᱣ ᱜᱚᱫ ᱫᱟᱲᱮᱭᱟᱜ ᱠᱟᱱᱟ᱾ ᱠᱚᱲᱟ ᱠᱚ ᱫᱮᱞᱟ ᱟᱬᱜᱚᱱ ᱯᱮ, ᱫᱟᱠᱟ ᱠᱚ ᱵᱟᱭ ᱨᱮᱸᱜᱮᱡ ᱯᱮᱭᱟ? ᱡᱚᱢ ᱫᱚ ᱤᱧ ᱫᱩᱧ ᱡᱚᱢ ᱟᱠᱟᱫ ᱛᱟᱵᱚᱱ, ᱤᱧ ᱫᱚ ᱵᱟᱹᱧ ᱡᱚᱢ ᱜᱚᱫ ᱨᱮᱦᱚᱸ ᱛᱮᱦᱮᱧᱟᱜ ᱫᱤᱱ ᱫᱚ ᱪᱚᱲᱟᱣ ᱜᱚᱫᱚᱜ, ᱟᱯᱮ ᱜᱮ ᱵᱟᱯᱮ ᱡᱚᱢ ᱟᱠᱟᱫᱼᱟ᱾ ᱚᱱᱟ ᱟᱨ ᱧᱩ ᱠᱤᱨᱤᱧ ᱡᱚᱝ ᱢᱮ ᱮᱱ ᱦᱤᱞᱳᱜ ᱞᱮᱠᱟᱱᱟᱜ᱾ ᱪᱮᱫ? ᱚᱱᱟ ᱪᱮᱫ ᱠᱚ ᱴᱟᱴᱟ ᱜᱩᱞᱠᱚ᱾ ᱴᱟᱴᱟ ᱜᱩᱞᱠᱚ᱾ ᱪᱮ ᱵᱤᱭᱚᱨ? ᱢᱟᱴᱩᱥ ᱵᱚᱠᱚᱧ, ᱫᱮᱞᱟ᱾ ᱫᱟᱠᱟ ᱠᱚ ᱵᱟᱭ ᱨᱮᱸᱜᱮᱡ ᱯᱮᱭᱟ? ᱫᱮᱞᱟ, ᱡᱚᱢ ᱠᱟᱛᱮ ᱫᱮᱞᱟ, ᱨᱮᱥᱴ ᱵᱟᱲᱟ ᱧᱚᱜᱟᱵᱚ᱾ ᱦᱳᱭ᱾ ᱟᱥᱟᱢ ᱫᱟᱫᱟ, ᱪᱮᱫ ᱞᱮᱠᱟ, ᱱᱟᱯᱟᱭ ᱜᱮ? ᱟᱹᱰᱤ ᱱᱟᱯᱟᱭ᱾ ᱟᱹᱰᱤ ᱠᱚᱲᱟ ᱜᱮᱢ ᱧᱮᱞᱚᱜ ᱠᱟᱱ ᱫᱚ᱾ ᱟᱹᱰᱤ ᱜᱤᱫᱽᱨᱟᱹ ᱜᱮ ᱧᱮᱞᱮᱫ ᱢᱮᱭᱟ᱾ ᱪᱮᱫ ᱵᱷᱤᱴᱟᱢᱤᱱ ᱠᱚᱢ ᱡᱚᱢᱮᱫᱼᱟ ᱫᱟᱫᱟ ᱱᱚᱝᱠᱟ? ᱟᱨ ᱦᱳᱴᱮᱞ ᱫᱚ ᱱᱟᱦᱟᱜ ᱱᱚᱜᱼᱚᱭ ᱛᱟᱨᱟᱝ ᱦᱳᱴᱮᱞ ᱫᱚ, ᱱᱚᱜᱼᱚᱭ ᱱᱚᱝᱠᱟᱱ ᱦᱳᱴᱮᱞ ᱨᱮ ᱱᱟᱦᱟᱜ ᱱᱤᱛᱚᱜ ᱞᱮ ᱡᱚᱢᱟ, ᱱᱤᱜᱚᱢ ᱦᱳᱴᱮᱞ᱾ ᱵᱟᱨᱦᱮ ᱠᱷᱚᱱᱟᱜ ᱫᱚ ᱠᱤᱪᱷᱤ ᱢᱟᱱᱮ ᱯᱷᱩᱴᱯᱟᱛ ᱫᱷᱟᱨᱟ ᱧᱮᱞᱚᱜ ᱠᱟᱱᱟ, ᱵᱷᱤᱛᱤᱨ ᱨᱮᱢ ᱵᱚᱞᱚ ᱟᱠᱟᱱ ᱠᱷᱟᱱ ᱫᱚ ᱟᱹᱰᱤ ᱪᱮᱦᱨᱟ ᱨᱩᱢ ᱠᱟᱱᱟ᱾ ᱤᱧ ᱛᱮᱦᱮᱧᱟᱜ ᱴᱤᱢ ᱨᱮᱱ ᱠᱚᱲᱟ ᱠᱚᱫᱚ ᱱᱩᱭ ᱥᱟᱢ ᱴᱩᱰᱩ ᱟᱨ ᱱᱩᱭ ᱫᱚ 40 ᱯᱞᱟᱥ ᱯᱞᱮᱭᱟᱨ ᱛᱟᱞᱮ ᱨᱩᱯᱟ ᱯᱩᱨᱛᱤ, ᱟᱨ ᱱᱩᱭ ᱫᱚ ᱦᱩᱭᱩᱜ ᱠᱟᱱᱟᱭ ᱠᱟᱥᱤᱱᱟᱛᱷ ᱢᱟᱨᱰᱤ, ᱱᱩᱭ ᱫᱚ ᱵᱤᱡᱚᱭ ᱦᱮᱢᱵᱨᱚᱢ, ᱟᱨ ᱱᱩᱭ ᱫᱚ ᱵᱟᱯᱩ ᱫᱟ, ᱟᱨ ᱰᱤᱰᱟ ᱦᱮᱢᱵᱨᱚᱢ, ᱟᱨ ᱱᱩᱭ ᱫᱚ ᱦᱩᱭᱩᱜ ᱠᱟᱱᱟ ᱴᱩᱵᱟ, ᱢᱮᱱᱫᱚ ᱠᱷᱟᱴᱚ ᱯᱤᱞᱟ, ᱥᱯᱨᱤᱝ ᱢᱮᱱ, ᱦᱟᱭᱤᱴ ᱠᱚᱢ ᱯᱷᱟᱭᱤᱴ ᱡᱟᱫᱟ᱾ ᱟᱨ ᱛᱮᱦᱮᱧᱟᱜ ᱮᱱᱮᱡ ᱛᱟᱞᱮ ᱱᱟᱦᱟᱜ ᱱᱤᱛᱚᱜ ᱯᱨᱚᱛᱷᱚᱢ ᱱᱚᱣᱟ ᱜᱮ ᱱᱟᱦᱟᱜ ᱞᱮ ᱮᱱᱮᱡ᱾ ᱟᱨ ᱴᱩᱨᱱᱟᱢᱮᱱᱴ ᱫᱚ ᱱᱟᱦᱟᱜ ᱦᱟᱱᱮ ᱡᱟᱦᱟᱸ ᱧᱮᱞᱚᱜ ᱠᱟᱱᱟ ᱥᱟᱺᱜᱤᱧ ᱫᱷᱟᱨᱟ ᱨᱮ, ᱮᱸᱰᱮ ᱱᱟᱦᱟᱜ ᱴᱩᱨᱱᱟᱢᱮᱱᱴ ᱫᱚ ᱦᱩᱭᱩᱜ ᱠᱟᱱᱟ᱾ ᱟᱨ ᱱᱚᱣᱟ ᱡᱟᱦᱟᱸ ᱡᱟᱭᱜᱟ ᱞᱮ ᱦᱮᱡ ᱟᱠᱟᱱᱟ, ᱱᱚᱣᱟ ᱫᱚ ᱱᱟᱦᱟᱜ ᱦᱩᱭᱩᱜ ᱠᱟᱱᱟ ᱵᱷᱟᱹᱞᱩᱰᱤ᱾ ᱟᱨ ᱢᱤᱫᱴᱟᱝ ᱯᱞᱮᱭᱟᱨ ᱵᱟᱹᱧ ᱫᱮᱠᱷᱟᱣ ᱟᱠᱟᱫ ᱯᱮ, ᱱᱩᱭ ᱫᱚ ᱥᱳᱱᱩ, ᱥᱳᱱᱩ ᱵᱚᱠᱚᱧ᱾ ᱟᱨ ᱢᱟᱰᱨᱩᱥ ᱵᱚᱠᱚᱧ ᱱᱩᱭ ᱫᱚ ᱦᱩᱭᱩᱜ ᱠᱟᱱᱟᱭ᱾ ᱟᱨ ᱛᱮᱦᱮᱧᱟᱜ ᱴᱩᱨᱱᱟᱢᱮᱱᱴ ᱨᱮᱫᱚ ᱛᱟᱵᱚᱱ ᱱᱟᱦᱟᱜ ᱯᱷᱟᱥᱴ ᱯᱨᱟᱭᱤᱡᱽ ᱞᱮᱠᱟ ᱛᱮᱫᱚ ᱢᱮᱱᱟᱜᱼᱟ 70,000, ᱟᱨ ᱥᱮᱠᱮᱱᱰ ᱯᱨᱟᱭᱤᱡᱽ ᱞᱮᱠᱟ ᱛᱮᱫᱚ ᱢᱮᱱᱟᱜᱼᱟ 50,000 ᱪᱮ ᱛᱤᱱᱟᱹᱜ ᱱᱟᱦᱟᱜ᱾ ᱟᱨ ᱱᱚᱣᱟ ᱡᱟᱭᱜᱟ ᱫᱚ ᱱᱟᱦᱟᱜ ᱦᱩᱭᱩᱜ ᱠᱟᱱᱟ ᱵᱷᱟᱹᱞᱩᱰᱤ ᱞᱮ ᱦᱮᱡ ᱟᱠᱟᱱᱟ᱾ ᱵᱷᱟᱹᱞᱩᱰᱤ ᱜᱮ ᱪᱮ? ᱦᱳᱭ, ᱵᱷᱟᱹᱞᱩᱰᱤ ᱪᱮ ᱪᱮᱫ? ᱦᱳᱭ, ᱵᱷᱟᱹᱞᱩᱰᱤ ᱜᱮ ᱱᱟᱦᱟᱜ᱾ ᱚ ᱦᱚᱸ, ᱤᱭᱟᱹ᱾ ᱥᱚᱜᱚᱲᱚᱯᱚᱴᱟ ᱵᱷᱟᱞᱩᱡᱳᱰᱤ ᱱᱟᱦᱟᱜ ᱱᱚᱣᱟ ᱡᱟᱭᱜᱟ ᱨᱮᱱᱟᱜ ᱱᱟᱦᱟᱜ ᱡᱟᱦᱟᱸ ᱨᱮ ᱴᱩᱨᱱᱟᱢᱮᱱᱴ ᱦᱩᱭᱩᱜ ᱠᱟᱱᱟ᱾ ᱟᱨ ᱪᱮᱫ ᱪᱤᱠᱟᱹᱜ ᱠᱟᱱᱟ, ᱯᱨᱚᱛᱷᱚᱢᱟᱜ ᱮᱱᱮᱡ ᱜᱮ ᱛᱟᱞᱮ, ᱟᱨ ᱥᱤᱛᱩᱝ ᱦᱚᱸ ᱟᱹᱰᱤ ᱠᱮᱴᱮᱡ ᱜᱮ ᱵᱩᱡᱷᱟᱹᱜ ᱠᱟᱱᱟ ᱱᱟᱦᱟᱜ, ᱟᱨ ᱱᱤᱛᱚᱜ ᱢᱟ ᱥᱤᱛᱩᱝ ᱫᱤᱱ ᱦᱚᱸ ᱥᱮᱴᱮᱨ ᱮᱱᱟ᱾ ᱟᱨ ᱯᱨᱚᱛᱷᱚᱢᱟᱜ ᱮᱱᱮᱡ ᱜᱮ ᱛᱟᱞᱮ, ᱧᱮᱞ ᱥᱟᱸᱜᱮ ᱱᱟᱦᱟᱜ ᱵᱚ ᱞᱟᱹᱭ ᱟᱯᱮᱭᱟ ᱱᱟᱦᱟᱜ ᱤᱧ᱾ ᱟᱨ ᱛᱮᱦᱮᱧᱟᱜ ᱛᱮᱦᱮᱧ ᱜᱮ ᱱᱟᱦᱟᱜ ᱱᱮᱰᱮ ᱫᱚ ᱱᱟᱦᱟᱜ ᱯᱷᱟᱭᱱᱮᱞᱚᱜᱼᱟ ᱱᱟᱦᱟᱜ᱾ ᱛᱮᱦᱮᱧ ᱜᱮ ᱢᱩᱪᱟᱹᱫ ᱢᱟᱦᱟ ᱫᱤᱱ ᱠᱟᱱᱟ᱾ ᱟᱨ ᱮᱦᱚᱵ ᱫᱚ ᱱᱟᱦᱟᱜ ᱤᱭᱟᱹ ᱠᱷᱚᱱᱟᱜ ᱮᱦᱚᱵ ᱟᱠᱟᱱᱟ, 18 ᱛᱟᱹᱨᱤᱠᱷ ᱠᱷᱚᱱᱟᱜ ᱱᱟᱦᱟᱜ ᱮᱦᱚᱵ ᱟᱠᱟᱱᱟ, 18, 19, 20, 21᱾ ᱛᱮᱦᱮᱧ ᱢᱟ 21 ᱛᱟᱹᱨᱤᱠᱷ ᱠᱟᱱᱟ, ᱛᱮᱦᱮᱧ ᱜᱮ ᱱᱟᱦᱟᱜ ᱯᱷᱟᱭᱱᱮᱞ ᱦᱩᱭᱩᱜᱼᱟ᱾ A few moments later. ᱛᱟᱵᱚᱱ ᱯᱨᱚᱛᱷᱚᱢ ᱢᱮᱪ ᱫᱚ ᱱᱟᱦᱟᱜ ᱫᱟᱲᱮ ᱦᱩᱭᱱᱟ ᱢᱤᱫᱴᱟᱜ ᱜᱳᱞ ᱛᱮ, ᱟᱨ ᱟᱹᱰᱤ ᱠᱩᱨᱩᱢᱩᱴᱩ ᱞᱮ ᱪᱷᱩᱴᱟᱹᱣ ᱞᱮᱱᱟ, ᱟᱨ ᱚᱱᱠᱟ ᱵᱟᱨᱟᱫ ᱥᱤᱛᱩᱝ ᱠᱟᱱᱟ, ᱠᱮᱴᱮᱡ ᱥᱤᱛᱩᱝ ᱠᱟᱱᱟ ᱥᱤᱛᱩᱝ ᱦᱚᱸ, ᱟᱨ ᱫᱟᱲᱮᱭᱮᱱᱟ ᱱᱟᱦᱟᱜ ᱞᱮ ᱯᱷᱟᱥᱴ ᱢᱮᱪ ᱫᱚ᱾ ᱟᱨ ᱱᱤᱛᱚᱜ ᱱᱟᱦᱟᱜ ᱥᱮᱠᱮᱱᱰ ᱢᱮᱪ ᱱᱟᱦᱟᱜ ᱟᱨ ᱢᱤᱫᱴᱟᱜ ᱯᱚᱨᱮ ᱱᱟᱦᱟᱜ ᱮᱱᱮᱡ ᱛᱟᱞᱮ ᱦᱩᱭᱩᱜᱼᱟ᱾ ᱦᱮᱸ, ᱥᱤᱛᱩᱝ ᱫᱩᱧ ᱞᱟᱹᱭᱮᱫ ᱠᱚᱣᱟ, ᱞᱟᱹᱭᱮᱫ ᱠᱚᱣᱟᱧ ᱥᱚᱠᱛᱚ ᱥᱤᱛᱩᱝ ᱠᱟᱱᱟ᱾ ᱥᱟᱢ ᱫᱟᱫᱟ ᱱᱟᱦᱟᱜ ᱦᱟᱱᱛᱮ ᱨᱮ ᱫᱩᱲᱩᱵ ᱟᱠᱟᱱᱟ, ᱟᱫᱚ ᱢᱮᱱᱟ ᱞᱟᱹᱭ ᱛᱚᱨᱟ ᱟᱠᱚ ᱢᱮ ᱥᱤᱛᱩᱝ ᱠᱚ ᱥᱚᱠᱛᱚ ᱥᱤᱛᱩᱝ ᱠᱟᱱᱟ ᱢᱮᱱᱛᱮ, ᱟᱫᱚ ᱞᱟᱹᱭᱮᱫ ᱯᱮᱭᱟ ᱱᱟᱦᱟᱜ ᱤᱧ ᱠᱮᱴᱮᱡ ᱥᱤᱛᱩᱝ ᱠᱟᱱᱟ᱾ ᱟᱨ ᱯᱨᱚᱛᱷᱚᱢ ᱢᱮᱪ ᱨᱮ ᱛᱟᱵᱚᱱ ᱴᱷᱚᱲᱤᱧ ᱵᱟᱡᱟᱣᱮᱱᱟ, ᱦᱟᱹᱥᱩᱧ ᱠᱟᱱᱟ, ᱱᱤᱛᱚᱜ ᱫᱚ ᱱᱟᱦᱟᱜ ᱵᱟᱹᱧ ᱮᱱᱮᱡ ᱫᱟᱲᱮᱭᱟᱜᱼᱟ ᱯᱟᱞᱮᱱ᱾ ᱟᱨ ᱞᱟᱹᱠᱛᱤ ᱯᱟᱲᱟᱜᱼᱟ ᱱᱟᱦᱟᱜ ᱢᱩᱪᱟᱹᱫ ᱢᱩᱪᱟᱹᱫ ᱡᱚᱠᱷᱚᱱ ᱤᱧ ᱵᱚᱞᱚᱱᱟ, ᱟᱨ ᱯᱞᱮᱱᱴᱤᱠ ᱛᱷᱤᱭᱟᱹ ᱞᱮᱠᱟ ᱵᱟᱹᱧ ᱮᱱᱮᱡ ᱫᱟᱲᱮᱭᱟᱜᱼᱟ ᱱᱟᱦᱟᱜ ᱯᱟᱞᱮᱱ᱾ ᱟᱫᱚ ᱪᱮᱫ ᱪᱮᱠᱟᱜ ᱠᱟᱱᱟ ᱦᱟᱯᱮᱧ ᱮᱱᱮᱡ ᱠᱟᱱᱟ ᱪᱮ ᱱᱟᱦᱟᱜ ᱵᱟᱝᱟ᱾ ᱪᱮᱫ ᱫᱟᱫᱟ? ᱚ ᱦᱚᱸ᱾ ᱯᱨᱚᱛᱷᱚᱢᱮ ᱨᱮᱫᱚ ᱱᱟᱦᱟᱜ ᱱᱩᱜᱼᱩᱭ ᱱᱩᱭ ᱵᱤᱡᱚᱭ ᱵᱚᱠᱚᱧᱮ ᱜᱳᱞ ᱟᱠᱟᱜᱼᱟ᱾ ᱟᱨ ᱚᱱᱠᱟᱭ ᱥᱩᱴᱤᱝ ᱠᱮᱜᱼᱟ ᱵᱟᱪᱮ, ᱜᱩᱞᱤ ᱦᱚᱸᱭ ᱯᱩᱪᱩᱡ ᱩᱛᱟᱹᱨ ᱠᱮᱜᱼᱟ᱾ ᱯᱩᱨᱟᱹ ᱚᱱᱟ ᱦᱟᱹᱠᱩ ᱥᱟᱵ ᱞᱮᱠᱟᱭ ᱥᱟᱵ ᱯᱟᱨᱚᱢ ᱠᱮᱫᱮᱭᱟ᱾ ᱱᱚᱝᱠᱟ᱾ ᱟᱨ ᱢᱟᱰᱨᱩᱥ ᱵᱚᱠᱚᱧ ᱦᱟᱱᱛᱮ ᱨᱮ ᱯᱩᱨᱟᱹ ᱡᱚᱢᱮ ᱪᱷᱩᱴᱟᱹᱣ ᱠᱟᱱᱟ᱾ ᱟᱨ ᱮᱱᱟᱧ ᱧᱮᱞᱮ ᱠᱟᱱᱟ ᱥᱚᱠᱛᱚ ᱯᱷᱮᱭᱟᱨ ᱞᱟᱵᱷᱞᱤ ᱚᱡᱚᱜᱮᱜᱼᱟ, ᱚᱱᱟ ᱛᱮᱜᱮ ᱟᱹᱰᱤ ᱮᱥᱮᱞᱮ ᱧᱮᱞᱚᱜ ᱠᱟᱱᱟ᱾ ᱜᱚᱨᱟ ᱠᱩᱛᱛᱟ᱾ ᱟᱨ ᱴᱷᱤᱠ ᱜᱮᱭᱟ ᱛᱟᱵᱚᱱ ᱛᱚᱵᱮ, ᱱᱤᱛᱚᱜᱟᱜ ᱱᱮᱠᱥᱴ ᱥᱮᱠᱮᱱᱰ ᱨᱟᱣᱩᱱᱰ ᱮᱱᱮᱡ ᱱᱟᱦᱟᱜ ᱪᱮᱫ ᱪᱮᱠᱟᱜ ᱠᱟᱱᱟ᱾ ᱟᱨ ᱟᱥᱟ ᱢᱟ ᱱᱟᱦᱟᱜ ᱯᱩᱨᱟᱹ ᱞᱮ ᱫᱚᱦᱚ ᱟᱠᱟᱫ, ᱠᱚᱱᱯᱷᱟᱨᱢ ᱜᱮ ᱛᱮᱦᱮᱧ ᱫᱚᱞᱮ ᱫᱟᱲᱮ ᱩᱛᱟᱹᱨᱚᱜ ᱜᱮᱭᱟ ᱱᱟᱦᱟᱜ᱾ ᱟᱫᱚ ᱟᱥᱟ ᱠᱩᱠᱢᱩ ᱢᱚᱱᱮ ᱛᱟᱞᱮ ᱥᱟᱹᱨᱤᱜ ᱠᱟᱱᱟ ᱪᱮ ᱵᱟᱝᱟ? ᱵᱟᱵᱟ᱾ ᱟᱲᱟᱜ ᱤᱫᱤ ᱢᱮᱥᱮ, ᱩᱱᱟᱹᱜ ᱟᱲᱟᱜ ᱤᱫᱤ ᱢᱮᱥᱮ᱾ ᱡᱟᱹᱥᱛᱤ ᱜᱷᱟᱹᱲᱤᱡ ᱵᱚᱞ ᱟᱞᱚᱢ ᱫᱚᱦᱚᱭᱟ ᱥᱮ ᱵᱟᱢ ᱞᱟᱸᱜᱟᱜᱼᱟ᱾ ᱟᱲᱟᱜ ᱤᱫᱤ ᱢᱮᱥᱮ᱾ ᱟᱨ ᱛᱮᱦᱮᱧᱟᱜ ᱮᱱᱮᱡ ᱫᱚ ᱱᱟᱦᱟᱜ ᱛᱟᱵᱚᱱ ᱦᱮᱨᱟᱣ ᱜᱚᱫ ᱮᱱᱟᱞᱮ ᱠᱣᱟᱴᱚᱨ ᱨᱮ ᱱᱟᱦᱟᱜ, ᱯᱮᱱᱟᱞᱴᱤ ᱛᱮᱞᱮ ᱦᱮᱨᱟᱭᱮᱱᱟ᱾ ᱟᱨ ᱱᱤᱛᱚᱜ ᱫᱚ ᱱᱟᱦᱟᱜ ᱚᱲᱟᱜ ᱥᱮᱫ ᱜᱮᱞᱮ ᱥᱮᱱᱚᱜᱼᱟ᱾ ᱦᱮᱨᱟᱣ ᱢᱟᱞᱮ ᱦᱮᱨᱟᱭᱮᱱ ᱜᱮᱭᱟ, ᱟᱨ ᱪᱮᱥᱴᱟ ᱢᱟ ᱛᱟᱦᱮᱸ ᱞᱮᱱ ᱜᱮᱭᱟ, ᱟᱨ ᱪᱮᱠᱟᱢ, ᱟᱨ ᱴᱟᱭᱤᱢ ᱦᱚᱸ ᱟᱹᱰᱤ ᱠᱚᱢ ᱠᱚᱢ, ᱢᱟᱱᱮ 6:30, 6:30 ᱠᱚ ᱮᱱᱮᱡ ᱟᱠᱟᱫ ᱞᱮᱭᱟ, ᱟᱨ ᱡᱟᱹᱥᱛᱤ ᱴᱟᱭᱤᱢ ᱦᱚᱸ ᱵᱟᱠᱚ ᱮᱱᱮᱡ ᱞᱮᱫ ᱞᱮᱭᱟ᱾ ᱮᱱᱠᱷᱟᱱ ᱟᱨ ᱪᱮᱠᱟᱭᱟᱢ, ᱠᱚᱢ ᱴᱟᱭᱤᱢ ᱨᱮᱢᱟ ᱯᱮᱱᱟᱞᱴᱤ ᱜᱮ ᱥᱮᱱᱚᱜᱼᱟ, ᱟᱫᱚ ᱯᱮᱱᱟᱞᱴᱤ ᱛᱮᱞᱮ ᱦᱮᱨᱟᱭᱮᱱᱟ, ᱵᱟᱞᱮ ᱫᱟᱲᱮ ᱞᱮᱱᱟ᱾ ᱟᱨ ᱤᱧᱦᱚᱸ ᱚᱱᱮ ᱴᱷᱚᱬᱮ ᱱᱟᱦᱟᱜ ᱤᱧ ᱵᱟᱡᱟᱣ ᱧᱚᱜ ᱮᱱᱟ, ᱮᱱᱠᱷᱟᱱ ᱯᱨᱚᱛᱷᱚᱢ ᱢᱮᱪ ᱨᱮᱜᱮ ᱱᱟᱦᱟᱜ, ᱮᱱᱠᱷᱟᱱ ᱵᱚᱲᱦᱮ ᱛᱮ ᱮᱱᱮᱡ ᱧᱚᱜ ᱦᱩᱭᱩᱜ ᱠᱟᱱ ᱜᱮᱭᱟ ᱛᱟᱦᱮᱸᱫ᱾ ᱟᱨ ᱱᱩᱠᱩ ᱱᱟᱦᱟᱜ ᱱᱮᱛᱮᱱ ᱠᱩᱫ ᱜᱮ, ᱟᱨ ᱧᱟᱯᱟᱢ ᱮᱱᱟ, ᱧᱟᱯᱟᱢ ᱵᱚᱸᱜᱟᱢᱩᱸᱰᱟᱹ ᱨᱮᱱ ᱠᱟᱱᱟ ᱠᱚ᱾ ᱟᱨ ᱟᱢ ᱥᱟᱞᱟᱜ ᱞᱮ ᱵᱷᱤᱰᱤᱭᱳ ᱠᱟᱹᱴᱤᱡ ᱱᱟᱥᱮᱱᱟᱜ ᱞᱮ ᱵᱮᱱᱟᱣ ᱧᱚᱜᱟ, ᱵᱮᱱᱟᱣ ᱤᱭᱟᱹ ᱫᱮᱠᱷᱟᱣ ᱥᱚᱫᱚᱨ ᱧᱚᱜ ᱞᱮᱢᱮ᱾ ᱮᱱᱠᱷᱟᱱ ᱱᱩᱠᱩ ᱦᱚᱸ ᱥᱟᱵᱥᱠᱨᱟᱭᱵᱟᱨ ᱠᱟᱱᱟ ᱠᱚ, ᱟᱨ ᱟᱹᱰᱤ ᱟᱹᱰᱤ ᱥᱟᱨᱦᱟᱣ, ᱟᱨ ᱟᱹᱰᱤ ᱥᱟᱯᱳᱨᱴ ᱠᱚ ᱮᱢ ᱟᱠᱟᱫ ᱛᱮ ᱱᱟᱦᱟᱜ ᱤᱧ ᱦᱚᱸ ᱢᱟᱱᱮ ᱠᱤᱪᱷᱤ ᱥᱟᱵᱥᱠᱨᱟᱭᱤᱵ ᱠᱚᱠᱚ ᱰᱷᱮᱨ ᱟᱠᱟᱱᱟ᱾ ᱟᱫᱚ ᱴᱷᱤᱠ ᱜᱮᱭᱟ, ᱟᱹᱰᱤ ᱟᱹᱰᱤ ᱥᱟᱨᱦᱟᱣ ᱤᱧ ᱪᱟᱞ ᱟᱯᱮ ᱠᱟᱱᱟ ᱛᱟᱵᱚᱱ᱾ ᱴᱷᱤᱠ ᱜᱮᱭᱟ᱾ ᱴᱷᱤᱠ ᱜᱮᱭᱟ, ᱟᱨ ᱵᱟᱥᱟᱜ ᱠᱚ ᱵᱟᱯᱮ ᱢᱮᱱᱮᱫᱼᱟ ᱮᱱᱛᱮ? ᱵᱟᱥᱟᱜ ᱠᱷᱟᱱ ᱟᱹᱰᱤ ᱪᱮᱦᱨᱟ᱾ ᱟᱪᱪᱷᱟ, ᱴᱷᱤᱠ ᱜᱮᱭᱟ ᱛᱚᱵᱮ, ᱟᱫᱚ ᱟᱹᱰᱤ ᱟᱹᱰᱤ ᱥᱟᱨᱦᱟᱣ ᱤᱧ ᱪᱟᱞ ᱟᱯᱮ ᱠᱟᱱᱟ᱾ ᱟᱫᱚ ᱛᱮᱦᱮᱧ ᱫᱚ ᱵᱟᱞᱮ ᱵᱟᱥᱟᱜᱼᱟ, ᱟᱨ ᱢᱤᱫ ᱫᱤᱱ ᱠᱷᱚᱱᱟᱜ ᱱᱚᱝᱠᱟ ᱜᱮ ᱱᱟᱦᱟᱜ ᱵᱚᱱ ᱧᱟᱯᱟᱢ ᱫᱚ, ᱩᱱ ᱡᱚᱠᱷᱟᱜ ᱠᱷᱚᱱᱟᱜ᱾ ᱦᱳᱭ, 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 ᱴᱷᱤᱠ ᱜᱮᱭᱟ ᱛᱚᱵᱮ᱾ ᱦᱚᱸ᱾ ᱟᱨ ᱴᱷᱤᱠ ᱜᱮᱭᱟ, ᱟᱨ ᱱᱤᱛᱚᱜ ᱟᱞᱮ ᱦᱚᱸ ᱚᱲᱟᱜ ᱥᱮᱫ ᱞᱮ ᱩᱴᱷᱟᱹᱜᱼᱟ᱾ ᱟᱨ ᱚᱱᱮ ᱚᱱᱠᱟ ᱴᱟᱴᱠᱟ ᱜᱮ ᱵᱚᱞ ᱮᱱᱮᱡ ᱠᱚᱨᱮ ᱦᱚᱸ ᱪᱮᱫ ᱠᱚᱢ ᱪᱮᱠᱟ ᱜᱚᱫᱚᱜᱼᱟ, ᱮᱱᱛᱮ ᱴᱷᱚᱬᱮᱧ ᱵᱟᱡᱟᱣᱮᱱᱟ, ᱮᱱᱛᱮ ᱵᱚᱞ ᱮᱱᱮᱡ ᱦᱚᱸ ᱱᱚᱝᱠᱟ ᱠᱷᱟᱱ ᱫᱚ ᱵᱟᱹᱜᱤ ᱦᱚᱸ ᱢᱤᱫ ᱦᱤᱥᱟᱹᱵ ᱛᱮ ᱥᱟᱱᱟ ᱜᱚᱫ ᱢᱮᱭᱟ᱾ ᱟᱫᱚ ᱵᱚᱞ ᱮᱱᱮᱡ ᱫᱚ ᱤᱧ ᱫᱚᱧ ᱢᱚᱱᱮᱧ ᱜᱚᱴᱟ ᱟᱠᱟᱫᱼᱟ ᱡᱮ ᱛᱤᱱ ᱵᱷᱳᱨ ᱦᱚᱲᱢᱚ ᱨᱮ ᱫᱟᱲᱮ ᱛᱟᱦᱮᱱᱟ, ᱤᱱ ᱵᱷᱳᱨ ᱫᱚ ᱵᱚᱞ ᱮᱱᱮᱡ ᱫᱚ ᱵᱟᱹᱧ ᱵᱟᱹᱜᱤᱭᱟ᱾ ᱟᱨ ᱫᱟᱫᱟ, ᱦᱮᱸ᱾ ᱟᱨ ᱛᱮᱦᱮᱧᱟᱜ ᱵᱚᱞ ᱟᱹᱰᱤ ᱠᱚᱥᱴᱚ ᱵᱩᱡᱷᱟᱹᱣ ᱮᱱᱟ᱾ ᱠᱚᱥᱴᱚ, ᱠᱚᱥᱴᱚ ᱵᱩᱡᱷᱟᱹᱜ ᱜᱮᱭᱟ, ᱵᱚᱞ ᱮᱱᱮᱡ ᱡᱤᱱᱤᱥ ᱫᱚ ᱠᱚᱥᱴᱚ ᱵᱩᱡᱷᱟᱹᱜ ᱜᱮᱭᱟ᱾ ᱟᱨ ᱱᱤᱛᱚᱜ ᱫᱚ ᱱᱟᱦᱟᱜ ᱪᱚᱱᱫᱨᱟᱵᱚᱛᱤ ᱦᱳᱴᱮᱞ ᱞᱮ ᱥᱮᱴᱮᱨ ᱮᱱᱟ᱾ ᱟᱨ ᱱᱚᱣᱟ ᱦᱳᱴᱮᱞ ᱫᱚ ᱱᱟᱦᱟᱜ ᱢᱮᱱᱟᱜᱼᱟ ᱠᱚᱨᱚᱧᱡᱤᱭᱟᱹ᱾ ᱟᱨ ᱱᱤᱛᱚᱜ ᱴᱟᱭᱤᱢ ᱦᱩᱭᱩᱜ ᱠᱟᱱᱟ ᱱᱟᱦᱟᱜ 8 ᱵᱟᱡᱮ᱾ ᱟᱨ ᱡᱚᱢ ᱵᱟᱲᱟ ᱠᱟᱛᱮᱫ ᱱᱟᱦᱟᱜ ᱞᱮ ᱨᱩᱣᱟᱹᱲᱟ ᱟᱞᱮ ᱦᱚᱸ᱾ ᱱᱤᱛᱚᱜ ᱠᱚᱲᱟ ᱠᱚᱠᱚ ᱪᱷᱩᱴᱟᱹᱣ ᱠᱟᱱᱟ᱾ ᱛᱮᱦᱮᱧ ᱢᱟᱞᱮ ᱦᱮᱨᱟᱭᱮᱱᱟ, ᱵᱟᱞᱮ ᱫᱟᱲᱮ ᱞᱮᱱᱟ᱾ ᱮᱱᱠᱷᱟᱱ ᱛᱮᱦᱮᱧ ᱫᱚ ᱦᱮᱨᱟᱣ ᱦᱤᱥᱟᱹᱵ ᱛᱮ ᱦᱟᱹᱠᱩ ᱠᱚᱜᱮ ᱞᱮ ᱡᱚᱢᱮᱫ ᱠᱚᱣᱟ᱾ ᱟᱨ ᱱᱩᱭ ᱫᱚ ᱠᱟᱹᱥᱤ ᱡᱤᱞᱮ ᱡᱚᱢᱮᱜᱼᱟ᱾ ᱱᱩᱭ ᱫᱚ ᱱᱟᱦᱟᱜ ᱟᱡᱟᱜ ᱯᱩᱭᱥᱟᱹ ᱛᱮᱜᱮ ᱡᱚᱢᱮᱜᱼᱟ ᱠᱟᱹᱥᱤ ᱡᱤᱞ ᱫᱚ᱾ ᱟᱨ ᱢᱟᱰᱨᱩᱥ ᱵᱚᱠᱚᱧ, ᱟᱢ ᱢᱟ ᱫᱤᱱ ᱜᱮ ᱟᱹᱭᱩᱵ ᱢᱟ ᱡᱤᱞ ᱜᱮᱢ ᱡᱚᱢᱟ, ᱚᱲᱟᱜ ᱨᱮᱦᱚᱸᱢ ᱡᱚᱢᱟ? ᱢᱟᱱᱮ ᱟᱹᱭᱩᱵ ᱫᱚ ᱰᱮᱞᱤ ᱜᱮ? ᱚᱱᱟ ᱛᱮᱜᱮ ᱱᱚᱝᱠᱟ ᱵᱚᱰᱤ ᱫᱚ ᱵᱮᱱᱟᱣᱮᱜᱼᱟ ᱵᱚᱠᱚᱧ᱾ ᱟᱨ ᱤᱧ ᱢᱟ ᱱᱟᱦᱟᱜ ᱛᱟᱵᱚᱱ ᱥᱟᱫᱟ ᱢᱤᱞ ᱜᱮ ᱱᱟᱦᱟᱜ ᱤᱧ ᱡᱚᱢᱟ᱾ ᱟᱨ ᱛᱮᱦᱮᱧ ᱢᱟ ᱱᱟᱦᱟᱜ ᱵᱟᱞᱮ ᱫᱟᱲᱮ ᱞᱮᱱ ᱦᱤᱥᱟᱹᱵ ᱛᱮ ᱱᱟᱦᱟᱜ ᱢᱟᱪᱷᱚ ᱢᱤᱞ ᱜᱮ ᱱᱟᱦᱟᱜ ᱛᱮᱦᱮᱧ ᱢᱟᱞᱮ ᱡᱚᱢᱮᱜᱼᱟ᱾ ᱵᱮᱥ ᱴᱷᱤᱠ ᱡᱚᱢ ᱢᱮ ᱫᱟᱫᱟ, ᱫᱤᱡ ᱮᱢᱟᱱᱚᱜ ᱟᱢ᱾ ᱵᱚᱠᱚᱧ, ᱵᱩᱫᱷᱤ ᱰᱷᱮᱨᱚᱜᱼᱟ ᱦᱟᱹᱠᱩ ᱵᱚᱦᱚᱜ ᱮᱢ ᱡᱚᱢ ᱠᱚ ᱠᱷᱟᱱ᱾ ᱡᱚᱢ ᱵᱟᱲᱟ ᱦᱩᱭ ᱠᱟᱛᱮ ᱱᱟᱦᱟᱜ ᱱᱤᱛᱚᱜ ᱫᱚ ᱱᱚᱜᱼᱚᱭ ᱱᱚᱣᱟ ᱛᱟᱵᱚᱱ ᱱᱟᱦᱟᱜ ᱞᱮ ᱧᱩ ᱠᱮᱫᱟ, ᱚᱢᱩᱞ ᱠᱩᱞ᱾ ᱟᱨ ᱱᱚᱣᱟ ᱫᱚ ᱥᱟᱹᱨᱩ ᱫᱟᱭ ᱠᱤᱨᱤᱧ ᱟᱫ ᱞᱮᱭᱟ, ᱨᱟᱹᱥᱠᱟᱹ ᱛᱮ, ᱠᱩᱥᱤ ᱛᱮ ᱠᱤᱨᱤᱧ ᱟᱫ ᱞᱮᱭᱟ ᱱᱚᱣᱟ᱾ ᱠᱩᱥᱤ ᱢᱟ ᱛᱮ᱾ ᱥᱟᱵᱥᱠᱨᱟᱭᱵᱟᱨ ᱠᱟᱱᱟ ᱛᱚᱞᱮ᱾ ᱦᱳᱭ, ᱚᱱᱟ ᱠᱩᱥᱤ ᱛᱮ ᱱᱟᱦᱟᱜ᱾ ᱟᱨ ᱫᱩᱠ ᱢᱟ ᱵᱩᱡᱷᱟᱹᱣ ᱨᱮᱦᱚᱸ ᱟᱫᱚᱢ ᱪᱮᱠᱟᱭᱟ? ᱟᱫᱚ ᱨᱟᱹᱥᱠᱟᱹ ᱛᱮᱢ ᱠᱤᱨᱤᱧ ᱟᱠᱟᱫ ᱵᱚᱱᱟ, ᱚᱱᱟ ᱦᱳᱭ, ᱴᱷᱤᱠ ᱜᱮᱭᱟ, ᱱᱟᱯᱟᱭ ᱠᱟᱛᱷᱟ ᱜᱮ᱾ ᱪᱮᱫ ᱱᱟᱦᱟᱜ ᱚᱸᱰᱮ ᱫᱚ? Mix chowmein. ᱟᱪᱪᱷᱟ, ᱴᱷᱤᱠ ᱜᱮᱭᱟ ᱛᱟᱵᱚᱱ᱾ ᱦᱳᱭ᱾ ᱱᱤᱛᱚᱜ ᱫᱚ ᱱᱟᱦᱟᱜ ᱱᱚᱣᱟ ᱠᱚᱞᱮ ᱧᱩ ᱵᱟᱲᱟᱭᱟ, ᱟᱨ ᱯᱟᱹᱨᱣᱟᱹ ᱠᱚᱫᱚ ᱱᱟᱦᱟᱜ ᱵᱟᱞᱮ ᱧᱩᱭᱮᱫᱼᱟ᱾ ᱱᱚᱣᱟ ᱜᱮ ᱱᱟᱦᱟᱜ ᱟᱞᱮ ᱱᱤᱛᱚᱜ ᱫᱚ ᱯᱟᱹᱨᱣᱟᱹ ᱧᱩ ᱠᱚᱫᱚ ᱞᱮ ᱵᱟᱹᱜᱤ ᱟᱠᱟᱫᱼᱟ᱾ ᱵᱚᱭᱚᱥ ᱛᱟᱞᱮ ᱟᱹᱣᱨᱤ ᱦᱩᱭᱩᱜᱼᱟ ᱯᱟᱹᱨᱣᱟᱹ᱾ ᱵᱚᱭᱚᱥ ᱟᱹᱣᱨᱤ ᱦᱩᱭᱩᱜᱼᱟ ᱯᱟᱹᱨᱣᱟᱹ ᱧᱩ ᱵᱟᱠᱷᱨᱟ ᱫᱚ ᱱᱟᱦᱟᱜ᱾ ᱟᱨ ᱚᱲᱟᱜ ᱛᱟᱵᱚᱱᱤᱧ ᱥᱮᱴᱮᱨᱱᱟ ᱱᱤᱛᱚᱜ ᱫᱚ, ᱴᱟᱭᱤᱢ ᱫᱚ ᱦᱩᱭᱩᱜ ᱠᱟᱱᱟ ᱱᱤᱛᱚᱜ ᱫᱚ 9:30 ᱵᱟᱡᱮ᱾ ᱟᱨ ᱱᱤᱛᱚᱜ ᱫᱚ ᱱᱟᱦᱟᱜ ᱡᱚᱢ ᱵᱟᱲᱟ ᱠᱚᱢᱟ ᱦᱩᱭ ᱟᱠᱟᱱᱟ, ᱟᱫᱚ ᱱᱤᱛᱚᱜ ᱫᱚ ᱱᱟᱦᱟᱜ ᱡᱟᱹᱯᱤᱫ ᱩᱛᱟᱹᱨ ᱦᱩᱭᱩᱜᱼᱟ᱾ ᱟᱨ ᱤᱧ ᱦᱚᱸ ᱛᱟᱵᱚᱱ ᱛᱮᱦᱮᱧ ᱯᱨᱚᱛᱷᱚᱢ ᱮᱱᱮᱡ ᱨᱮ ᱴᱷᱚᱬᱮ ᱱᱟᱥᱮᱱᱟᱜ ᱤᱧ ᱵᱟᱡᱟᱣ ᱧᱚᱜ ᱮᱱᱟ, ᱟᱹᱰᱤ ᱫᱩᱠᱤᱧ ᱵᱩᱡᱷᱟᱹᱣ ᱠᱮᱜᱼᱟ᱾ ᱵᱚᱞ ᱮᱱᱮᱡ ᱛᱮ ᱪᱮᱫ ᱠᱚᱪᱚᱝ ᱤᱧ ᱴᱟᱴᱠᱟ ᱜᱮ ᱪᱮᱫ ᱠᱚᱪᱚᱝ ᱪᱮᱠᱟ ᱜᱚᱫᱚᱜ ᱛᱮ ᱤᱧᱟᱹᱜ ᱢᱟᱱᱮ ᱛᱟᱲᱟᱢ ᱰᱟᱦᱟᱨ ᱜᱮᱛᱤᱧ ᱯᱟᱞᱮᱫ ᱚᱥᱟᱹᱜᱩᱱ ᱜᱮᱭᱟ, ᱚᱱᱠᱟᱧ ᱵᱩᱡᱷᱟᱹᱣ ᱜᱚᱫᱟ᱾ ᱵᱚᱞ ᱮᱱᱮᱡ ᱦᱚᱸ ᱢᱤᱫ ᱫᱷᱟᱣ ᱫᱚ ᱵᱟᱹᱜᱤ ᱜᱮ ᱥᱟᱱᱟ ᱜᱚᱫᱤᱧᱟ᱾ ᱟᱨ ᱚᱱᱮ ᱚᱱᱠᱟ ᱟᱯᱮ ᱦᱚᱸ ᱫᱤᱱ ᱜᱤᱧ ᱞᱟᱹᱭ ᱟᱯᱮᱭᱟ, ᱵᱟᱡᱟᱜ ᱠᱟᱹᱱᱟᱹᱧ, ᱪᱮᱠᱟ ᱦᱚᱲᱢᱚ ᱨᱩᱣᱟᱹᱜ ᱠᱟᱱᱟ, ᱪᱮᱠᱟᱜ ᱠᱟᱱᱟ᱾ ᱟᱯᱮ ᱦᱚᱸᱯᱮ ᱢᱮᱱᱟ, "ᱱᱩᱭ ᱫᱚ ᱢᱚᱴ ᱛᱮᱜᱮ ᱪᱮ ᱞᱟᱹᱭᱮᱜᱼᱟ ᱱᱚᱝᱠᱟ ᱫᱚ?" ᱟᱫᱚ ᱤᱧ ᱫᱚ ᱥᱟᱹᱨᱤ ᱠᱟᱛᱷᱟ ᱜᱤᱧ ᱞᱟᱹᱭᱮᱜᱼᱟ ᱛᱟᱵᱚᱱ, ᱵᱟᱹᱧ ᱮᱲᱮᱭᱮᱫ ᱯᱮᱭᱟ᱾ ᱟᱫᱚ ᱚᱱᱮ ᱚᱱᱠᱟᱧ ᱞᱟᱹᱭ ᱟᱠᱟᱫ ᱯᱮᱭᱟ, ᱱᱚᱣᱟ ᱠᱤᱪᱷᱩ ᱢᱟᱲᱟᱝ ᱨᱮᱜᱮ ᱱᱟᱦᱟᱜ ᱤᱧ ᱞᱟᱹᱭ ᱟᱠᱟᱫ ᱯᱮᱭᱟ ᱡᱮ ᱫᱟᱲᱮ ᱛᱤᱱ ᱵᱷᱳᱨ ᱛᱟᱦᱮᱱᱟ, ᱤᱱ ᱵᱷᱳᱨ ᱫᱚ ᱵᱚᱞ ᱮᱱᱮᱡ ᱫᱚ ᱤᱧ ᱫᱚ ᱵᱟᱹᱧ ᱵᱟᱹᱜᱤᱭᱟ᱾ ᱟᱨ ᱵᱚᱞ ᱮᱱᱮᱡ ᱫᱚᱧ ᱪᱷᱩᱴᱟᱹᱣ ᱠᱚᱜ ᱜᱮᱭᱟ, ᱪᱮᱫᱟᱜ ᱥᱮ ᱵᱚᱞ ᱮᱱᱮᱡ ᱛᱮᱜᱮ ᱤᱧ ᱧᱩᱛᱩᱢ ᱟᱯᱮ ᱠᱚ ᱥᱟᱢᱟᱝ ᱨᱮ ᱵᱟᱰᱟᱭ ᱟᱠᱟᱱᱟᱹᱧ ᱟᱨ ᱵᱟᱰᱟᱭ ᱟᱠᱟᱫᱤᱧᱟ ᱯᱮ ᱤᱧ, ᱟᱨ ᱵᱚᱞ ᱮᱱᱮᱡ ᱫᱚ ᱱᱟᱦᱟᱜ ᱵᱟᱹᱧ ᱵᱟᱹᱜᱤ ᱜᱮᱭᱟ᱾ ᱟᱫᱚ ᱴᱷᱤᱠ ᱜᱮᱭᱟ, ᱚᱱᱮ ᱚᱱᱠᱟ ᱛᱮᱦᱮᱧᱟᱜ ᱵᱷᱤᱰᱤᱭᱳ, ᱛᱮᱦᱮᱧᱟᱜ ᱵᱚᱞ ᱮᱱᱮᱡ ᱨᱮᱢᱟ ᱦᱮᱨᱟᱭᱱᱟᱞᱮ᱾ ᱟᱫᱚ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ ᱛᱟᱵᱚᱱ᱾ ᱟᱨ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾